ᱟᱪᱪᱷᱟ, ᱞᱟᱹᱭ ᱢᱮ᱾ 1, 2, 3, 4, 5, 6, 7, 8᱾ ᱪᱮᱫ ᱦᱩᱭᱱᱟ ᱚᱱᱟ ᱫᱚ? ᱟᱢᱮ ᱢᱮᱛᱟᱫᱤᱧᱟ ᱞᱟᱹᱭ ᱢᱮ, ᱟᱫᱚᱧ ᱞᱟᱹᱭᱫᱟ᱾ ᱮᱭᱟ, ᱟᱞᱟᱝ ᱫᱚ ᱢᱤᱫᱴᱮᱡ ᱢᱟᱨᱟᱝ ᱢᱟᱨᱟᱝ ᱜᱩᱛᱤ᱾ ᱢᱟᱨᱟᱝ ᱢᱟᱨᱟᱝ ᱜᱩᱛᱤ ᱠᱟᱱᱟᱢ ᱥᱮᱢ ᱫᱷᱩᱛᱤ ᱠᱟᱱᱟ, ᱵᱟᱹᱧ ᱵᱟᱲᱟᱭᱟ᱾ ᱟᱪᱪᱷᱟ, ᱞᱟᱹᱭ ᱢᱮ, ᱩᱱᱟᱹᱜ ᱫᱤᱱ ᱞᱟᱝ ᱠᱟᱹᱢᱤ ᱠᱟᱱᱟ᱾ ᱦᱮᱸ? ᱫᱟᱨᱢᱟ ᱦᱩᱲᱩ ᱫᱚ ᱛᱤᱥᱮ ᱥᱚᱝ ᱟᱞᱟᱝᱟ? ᱫᱟᱨᱢᱟ ᱦᱩᱲᱩ ᱫᱚ ᱵᱟᱝᱟ, ᱥᱚᱨᱱᱟ ᱦᱩᱲᱩ᱾ ᱚᱠᱚᱭ ᱪᱟᱥ ᱫᱟ ᱫᱟᱨᱢᱟ ᱦᱩᱲᱩ? ᱚᱠᱚᱭ ᱪᱟᱥ ᱫᱟ ᱥᱚᱨᱱᱟ ᱦᱩᱲᱩ? ᱚᱠᱚᱭ ᱵᱷᱟᱹᱫᱟᱹᱭ ᱦᱩᱲᱩ? ᱚᱠᱚᱭ ᱵᱤᱫᱷᱩᱣᱟᱹ ᱦᱩᱲᱩ? ᱵᱤᱫᱷᱩᱣᱟᱹ ᱦᱩᱲᱩ ᱫᱚ ᱵᱟᱝᱟ᱾ ᱟᱨ ᱵᱤᱫᱷᱩᱣᱟᱹ ᱦᱩᱲᱩ ᱫᱚ ᱵᱟᱹᱱᱩᱜᱼᱟ᱾ ᱦᱳᱭ, ᱚᱱᱟ ᱠᱚ ᱮᱢᱚᱜᱼᱟ᱾ ᱵᱤᱫᱷᱩᱣᱟᱹ ᱦᱩᱲᱩ ᱫᱚ ᱵᱟᱭᱟ᱾ ᱦᱮᱸ? ᱵᱷᱟᱹᱫᱟᱹᱭ ᱦᱩᱲᱩ᱾ ᱚ, ᱵᱷᱟᱹᱫᱟᱹᱭ ᱦᱩᱲᱩ᱾ ᱦᱳᱭ, ᱚᱱᱟᱜᱮ᱾ ᱟᱫᱚ ᱴᱷᱤᱠ ᱜᱮᱭᱟ, ᱟᱞᱟᱝ ᱞᱟᱝ ᱠᱟᱹᱢᱤᱭᱮᱫᱟ᱾ ᱟᱞᱟᱝ ᱢᱟ ᱫᱤᱱ ᱜᱮ ᱠᱟᱹᱢᱤ ᱜᱮ ᱵᱟᱭ ᱧᱩᱛᱩᱢᱟᱜ ᱫᱚ᱾ ᱟᱪᱪᱷᱟ, ᱴᱷᱤᱠ ᱜᱮᱭᱟ, ᱞᱟᱝ ᱠᱟᱹᱢᱤᱭᱮᱫᱟ ᱞᱟᱝ᱾ ᱦᱳᱭ᱾ ᱜᱚᱴᱟ ᱵᱟᱹᱭᱦᱟᱹᱲ ᱠᱷᱚᱡ ᱠᱷᱟᱹᱨᱟᱹᱭ ᱨᱮ ᱨᱟᱠᱟᱵ ᱫᱟ, ᱨᱟᱠᱟᱵ ᱠᱟᱛᱮ, ᱚᱸᱰᱮ ᱠᱷᱚᱡ ᱨᱟᱠᱟᱵ ᱠᱟᱛᱮ ᱚᱲᱟᱜ ᱛᱮᱞᱟᱝ ᱟᱫᱮᱨ ᱫᱟ᱾ ᱤᱧ ᱢᱟ ᱟᱨ ᱢᱤᱫ ᱫᱤᱱ ᱦᱚᱸ ᱵᱟᱹᱧ ᱥᱚᱦᱨᱟᱭ ᱯᱚᱨᱚᱵᱽ ᱱᱟ, ᱦᱚᱸ᱾ ᱵᱟᱦᱟ ᱯᱚᱨᱚᱵᱽ ᱱᱟ, ᱦᱚᱸ᱾ ᱞᱟᱦᱟ ᱠᱷᱚᱡ ᱫᱮᱵᱤ ᱠᱟᱹᱞᱤ ᱦᱚᱸ ᱯᱚᱨᱚᱵᱽ ᱱᱟ᱾ ᱡᱚᱛᱚ ᱯᱚᱨᱚᱵᱽ ᱱᱟ᱾ ᱯᱮᱭᱟ ᱴᱨᱟᱠᱴᱚᱨ ᱛᱟᱭᱚᱢ ᱨᱮ ᱛᱟᱦᱮᱸ ᱠᱟᱱᱟ, ᱚᱱᱟ ᱦᱚᱸ ᱯᱚᱨᱚᱵᱽ ᱱᱟ᱾ ᱦᱚᱸ᱾ ᱱᱚᱣᱟ ᱚᱲᱟᱜ ᱨᱮ ᱛᱟᱦᱮᱸ ᱠᱟᱛᱮ ᱤᱧ ᱫᱚ ᱫᱤᱠ ᱤᱧ ᱵᱩᱡᱷᱟᱹᱣ ᱫᱟ᱾ ᱮᱠ ᱢᱟ ᱡᱚᱢ ᱧᱩ ᱨᱮᱭᱟᱜ ᱴᱷᱤᱠᱟᱹᱱᱟ ᱵᱟᱝ, ᱠᱤᱪᱨᱤᱡ ᱠᱷᱟᱹᱰᱩᱣᱟᱹ ᱨᱮᱭᱟᱜ ᱴᱷᱤᱠᱟᱹᱱᱟ ᱵᱟᱝ᱾ ᱦᱚᱸ᱾ ᱵᱟᱛᱷᱨᱩᱢ ᱨᱮ ᱫᱟᱜ ᱥᱮᱫ ᱨᱮᱱᱟᱜ ᱴᱷᱤᱠᱟᱹᱱᱟ ᱵᱟᱝ᱾ ᱪᱮᱫ ᱪᱤᱠᱟᱹᱭ ᱦᱩᱭᱩᱜᱼᱟ? ᱪᱮᱫ ᱪᱤᱠᱟᱹᱭᱟ? ᱟᱭᱟ, ᱱᱚᱸᱰᱮ ᱠᱟᱹᱢᱤ ᱠᱟᱹᱢᱤ ᱛᱮᱜᱮ ᱞᱟᱝ ᱦᱟᱲᱟᱢᱚᱜᱼᱟ᱾ ᱟᱹᱣᱲᱤ ᱜᱮ ᱢᱮᱱᱟ, ᱟᱹᱣᱲᱤ ᱜᱮ ᱢᱮᱱᱟ ᱡᱮ ᱵᱟᱛᱷᱨᱩᱢ, ᱢᱮᱱᱟ ᱠᱚ ᱪᱮ ᱥᱚᱨᱠᱟᱨ ᱵᱮᱱᱟᱣ ᱵᱟᱛᱷᱨᱩᱢ ᱵᱟᱹᱭ ᱵᱟᱹᱭ ᱛᱮ ᱡᱷᱤᱡ ᱢᱮ, ᱫᱩᱲᱩᱵ ᱠᱟᱛᱮ ᱵᱟᱝ ᱡᱩᱛᱩᱜ ᱠᱷᱟᱱ ᱵᱤᱛᱩᱡ ᱠᱟᱛᱮ ᱤᱡ ᱢᱮ᱾ ᱢᱟ, ᱪᱟᱫᱽᱨᱟ ᱨᱮᱭᱟᱜ ᱴᱤᱱ ᱠᱟᱱᱟ ᱵᱷᱟᱹᱭ, ᱚᱠᱟ ᱥᱮᱫ ᱤᱭᱟᱹᱧ ᱪᱤᱠᱟᱹᱭᱟ? ᱡᱟᱦᱟᱸ ᱥᱮᱱ ᱡᱩᱫᱤᱧ ᱦᱟᱛᱨᱟᱣ ᱮᱢᱟᱱ ᱞᱮᱱᱠᱷᱟᱱ, ᱵᱤᱫᱷᱩᱣᱟᱹ ᱥᱮᱛᱟ ᱟᱞᱚᱢ ᱨᱟᱜᱟ ᱦᱚᱪᱚᱧᱟ, ᱪᱟᱸᱰᱵᱚ ᱞᱟᱛᱟᱨ ᱞᱟᱝ ᱨᱟᱯᱟᱜ ᱨᱚᱝᱜᱚ ᱢᱮ᱾ ᱦᱮᱸ? ᱟᱞᱚᱢ ᱱᱟᱦᱟᱜ ᱟᱹᱨᱥᱤᱭᱟᱛᱮ ᱟᱢ ᱜᱮᱢ ᱫᱟᱹᱲᱟ ᱱᱟᱦᱟᱜ᱾ ᱟᱫᱚ ᱟᱢ ᱪᱮᱫ ᱮᱢ ᱢᱮᱱ ᱡᱚᱱᱟᱜ ᱠᱟᱱᱟ? ᱟᱞᱟᱝ ᱞᱟᱝ ᱱᱚᱣᱟ ᱜᱷᱟᱨᱚᱸᱡᱽ ᱠᱷᱚᱱ ᱞᱟᱝ ᱩᱰᱩᱠᱚᱜᱼᱟ᱾ ᱟᱫᱚ ᱞᱟᱝ ᱩᱰᱩᱠ ᱟᱠᱟᱱ, ᱟᱨᱦᱚᱸ ᱛᱤᱦᱤᱧ ᱦᱟᱸᱜ ᱞᱟᱝ ᱨᱩᱣᱟᱹᱲ ᱠᱟᱛᱮ ᱢᱟ ᱞᱟᱝ ᱵᱚᱞᱚᱜ ᱜᱮ ᱟᱨᱦᱚᱸ᱾ ᱮᱭᱟ, ᱱᱚᱸᱰᱮ ᱜᱮᱞᱟᱝ ᱠᱟᱹᱢᱤᱭᱟ ᱛᱚ, ᱛᱤᱱᱟᱹᱜ ᱫᱤᱱ ᱞᱟᱝ ᱠᱟᱹᱢᱤᱭᱟ? ᱟᱨᱮ, ᱱᱮᱛᱟᱨ ᱠᱟᱛᱮ ᱫᱤᱞᱞᱤ, ᱯᱟᱧᱡᱟᱵᱽ, ᱵᱮᱝᱜᱟᱞᱳᱨ ᱠᱚ ᱪᱟᱞᱟᱜ ᱠᱟᱱᱟ, ᱚᱱᱛᱮ ᱫᱚ ᱯᱚᱭᱥᱟ ᱴᱟᱠᱟ ᱛᱟᱦᱮᱱᱟ᱾ ᱫᱤᱞᱞᱤ, ᱯᱟᱧᱡᱟᱵᱽ ᱟᱨ ᱵᱟᱝᱞᱳᱨ᱾ ᱚᱠᱟᱨᱮ ᱢᱮᱱᱟᱜᱼᱟ ᱵᱟᱝ ᱨᱚᱲ? ᱟᱹᱛᱩ ᱨᱮᱭᱟᱜ ᱧᱩᱛᱩᱢ ᱚᱠᱟᱨᱮ ᱢᱮᱱᱟᱜᱼᱟ ᱵᱟᱝ ᱨᱚᱲ? ᱟᱢᱮᱢ ᱵᱟᱲᱟᱭᱟ ᱱᱮᱛᱟᱨ ᱠᱟᱛᱮ ᱚᱠᱚᱭ ᱠᱚ ᱜᱩᱛᱤ ᱠᱚ ᱠᱷᱟᱴᱟᱜ ᱠᱟᱱᱟ? ᱜᱩᱛᱤ ᱠᱚ ᱠᱷᱟᱴᱟᱜ ᱠᱟᱱᱟ, ᱵᱟᱠᱚ ᱯᱟᱴᱟᱜ ᱠᱟᱱᱟ᱾ ᱠᱩᱲᱤ ᱠᱚᱦᱚᱸ ᱵᱟᱠᱚ ᱯᱟᱴᱟᱜ ᱠᱟᱱᱟ, ᱚᱱᱟᱜᱤᱧ ᱢᱮᱱᱫᱟ᱾ ᱮ, ᱟᱢᱟᱜ ᱠᱟᱠᱷᱟᱱ ᱛᱮ ᱢᱟ ᱤᱧ ᱢᱟᱢ ᱤᱫᱤ ᱟᱹᱜᱩ ᱠᱤᱫᱤᱧᱟ ᱜᱚᱴᱟ᱾ ᱜᱚᱴᱟ ᱠᱟᱹᱢᱤ ᱫᱤᱥᱚᱢ ᱢᱟᱢ ᱟᱹᱪᱩᱨ ᱟᱹᱜᱩ ᱠᱤᱫᱤᱧᱟ᱾ ᱦᱚᱸ᱾ ᱱᱮᱥ ᱦᱚᱸ ᱞᱟᱹᱭᱟᱢ ᱠᱟᱱᱟ, ᱥᱟᱨᱟᱥᱚᱛᱤ ᱯᱩᱡᱟᱹ ᱨᱮᱞᱤᱧ ᱪᱟᱞᱟᱣᱱᱟ᱾ ᱥᱟᱨᱟᱥᱚᱛᱤ ᱴᱷᱮᱱ ᱞᱤᱧ ᱪᱟᱞᱟᱣᱱᱟ ᱯᱨᱚᱥᱟᱫ ᱡᱚᱢ᱾ ᱯᱨᱚᱥᱟᱫ ᱞᱤᱧ ᱡᱚᱢ ᱠᱮᱫᱟ, ᱡᱟ ᱩᱰ ᱞᱤᱧ ᱡᱚᱢ ᱠᱮᱫᱟ, ᱨᱩᱣᱟᱹᱲᱚᱜ ᱠᱟᱱᱟᱞᱤᱧ᱾ ᱨᱩᱣᱟᱹᱲᱚᱜ ᱚᱠᱛᱮ ᱞᱟᱹᱭᱟᱢ ᱠᱟᱱᱟ, ᱱᱩᱭ ᱠᱟᱞᱚᱨ ᱢᱟ ᱵᱟᱢ ᱵᱤ ᱞᱮᱱ᱾ ᱠᱩᱞᱦᱤ ᱟᱲᱮ ᱨᱮ ᱢᱤᱫᱴᱟᱝ ᱯᱩᱸᱰ ᱜᱮ ᱠᱟᱜᱚᱡᱽ ᱛᱟᱦᱮᱸ ᱠᱟᱱᱟ, ᱨᱮᱫ ᱜᱮ ᱛᱟᱦᱮᱸ ᱠᱟᱱᱟ, ᱟᱠ ᱵᱟᱠ ᱦᱟᱞᱟᱝ ᱠᱟᱛᱮᱢ ᱡᱚᱡᱚᱢ ᱠᱟᱱ᱾ ᱦᱚᱸ, ᱡᱚᱢ ᱠᱮᱫᱟᱭ, ᱟᱫᱚᱭ ᱢᱤᱛᱟᱹᱧ ᱠᱟᱱᱟ, "ᱦᱮᱸᱫᱟᱭ, ᱱᱚᱣᱟ ᱨᱮᱫᱚ ᱡᱟᱹᱱᱩᱢ ᱠᱚᱫᱚ, ᱚᱱᱟ ᱟᱫᱣᱟ ᱪᱟᱣᱞᱮ ᱠᱚᱫᱚ ᱵᱟᱠᱚ ᱨᱤᱫ, ᱵᱟᱠᱚ ᱢᱮᱥᱟᱞ ᱠᱟᱣᱫᱟ?" ᱟᱫᱚ ᱚᱠᱟ ᱠᱷᱚᱱ ᱚᱱᱟ ᱟᱫᱣᱟ ᱪᱟᱣᱞᱮ ᱡᱟᱹᱱᱩᱢ ᱫᱚᱭ ᱧᱟᱢᱟ? ᱱᱩᱭ ᱢᱟ ᱜᱤᱫᱽᱨᱟᱹᱣᱟᱜ ᱯᱮᱢᱯᱚᱥ ᱮ ᱛᱚᱜᱚᱡ ᱟᱠᱟᱫ᱾ ᱟᱫᱚ ᱤᱧ ᱦᱚᱧ ᱢᱮᱱᱫᱟ, ᱦᱮᱸ ᱡᱟᱹᱱᱤᱡ ᱱᱚᱣᱟ ᱱᱚᱰᱮᱱᱟᱜ ᱯᱨᱚᱥᱟᱫ ᱫᱚ ᱯᱟᱥᱮᱡ ᱠᱩᱠᱟᱨ ᱨᱮᱠᱚ ᱤᱥᱤᱱ ᱟᱠᱟᱫ, ᱚᱱᱟᱛᱮ ᱞᱮ ᱪᱟᱵᱟᱣ ᱠᱟᱱᱟ᱾ ᱦᱮᱸ? ᱪᱮᱫᱟᱜ ᱵᱤᱫᱩ ᱫᱚ ᱜᱤᱫᱽᱨᱟᱹ ᱯᱮᱢᱯᱚᱥ ᱫᱚᱭ ᱡᱚᱢ ᱪᱟᱵᱟᱣ ᱟᱠᱟᱫᱼᱟ, ᱦᱮᱸ? ᱟᱨ ᱡᱟᱹᱱᱩᱢ ᱠᱚᱭ ᱠᱩᱞᱤ ᱠᱟᱱᱟ, ᱟᱫᱣᱟ ᱪᱟᱣᱞᱮ ᱥᱮᱸᱫᱽᱨᱟ ᱠᱟᱱᱟ, ᱚᱠᱟᱨᱮᱢ ᱧᱟᱢᱟ ᱜᱤᱫᱽᱨᱟᱹ ᱫᱚ ᱪᱤᱞᱤ ᱡᱟᱹᱱᱩᱢ ᱫᱚᱭ ᱛᱚᱜᱚᱡ ᱫᱟ ᱵᱟᱞᱮ ᱟᱪᱪᱷᱟ, ᱜᱤᱫᱽᱨᱟᱹ? ᱞᱟᱹᱭ ᱢᱮ᱾ ᱦᱮᱸ? ᱡᱚᱠᱷᱚᱱ ᱞᱩᱵᱤᱱ ᱵᱟᱹᱵᱩᱭ ᱦᱤᱡᱩᱜᱼᱟ, ᱦᱮᱸ᱾ ᱛᱚᱵᱮ ᱪᱮᱫ ᱞᱮᱠᱟ ᱥᱣᱟᱜᱚᱛ ᱥᱮᱨᱮᱧ ᱮᱢ ᱞᱟᱹᱭᱟᱫ ᱠᱚᱣᱟ ᱟᱛᱳ ᱨᱮᱱ? ᱥᱚ ᱜᱮᱛᱟᱢ ᱥᱮᱨᱮᱧ? ᱥᱣᱟᱜᱚᱛᱚᱢ ᱵᱟᱝ, ᱥᱣᱟᱜᱚᱛ ᱥᱮᱨᱮᱧ᱾ ᱥᱣᱟᱜᱚᱛᱚᱢ᱾ ᱢᱟᱱᱮ ᱟᱛᱟᱝ ᱫᱟᱨᱟᱢ ᱥᱮᱨᱮᱧ᱾ ᱟᱛᱟᱝ ᱫᱟᱨᱟᱢ ᱵᱟᱠᱷᱟᱱ ᱧᱩᱨ, ᱦᱳᱭ, ᱦᱳᱭ᱾ ᱟᱨ ᱵᱟᱝᱠᱷᱟᱱ ᱧᱩᱨ ᱯᱚᱥᱟᱜᱚᱜᱼᱟ, ᱵᱟᱝᱟ? ᱢᱟᱱᱮ ᱪᱮᱫ ᱞᱮᱠᱟ ᱢᱟ ᱩᱱᱠᱩ ᱵᱩᱰᱷᱤ ᱦᱟᱲᱟᱢ ᱦᱚᱲᱮᱢ ᱞᱟᱹᱭᱟᱫ ᱠᱚᱣᱟ ᱪᱮᱫ ᱠᱚ ᱥᱮᱨᱮᱧ ᱤᱧ ᱫᱚ ᱵᱟᱹᱧ ᱞᱟᱹᱭ ᱟᱠᱚᱣᱟ᱾ ᱮᱠᱟᱞ ᱤᱧ ᱫᱚ ᱨᱟᱹᱜᱤ ᱜᱤᱧ ᱟᱹᱭᱠᱟᱹᱣᱮᱫ ᱠᱟᱱᱟ᱾ ᱞᱟᱦᱟ ᱵᱚᱪᱷᱚᱨ ᱤᱧ ᱞᱟᱹᱭᱟᱫ ᱠᱚ ᱛᱟᱦᱮᱱᱟ, ᱞᱟᱹᱭᱟᱢ ᱠᱟᱱᱟ, ᱤᱧ ᱢᱟᱨᱟᱝ ᱜᱚ ᱜᱮ ᱞᱟᱦᱟ ᱟᱠᱟᱱ ᱛᱟᱦᱮᱱᱟ᱾ ᱤᱧ ᱢᱟᱨᱟᱝ ᱜᱚ ᱮᱠᱟᱞᱛᱮ ᱞᱟᱦᱟ ᱟᱴᱟᱞ ᱨᱮ ᱥᱟᱵ ᱟᱠᱟᱱᱟ ᱵᱮᱪᱟᱨᱟ᱾ ᱩᱱᱤ ᱦᱚᱸᱭ ᱢᱮᱱᱫᱟ, "ᱵᱚᱪᱷᱚᱨ ᱵᱚᱪᱷᱚᱨ ᱠᱩᱲᱤ ᱠᱚᱢᱟ ᱯᱮ ᱥᱮᱨᱮᱧ ᱫᱟ, ᱢᱟᱱᱮ ᱯᱮ ᱟᱛᱟᱝ ᱫᱟᱨᱟᱢ ᱫᱮᱭᱟ᱾ ᱱᱮᱥ ᱫᱚ ᱟᱞᱮ ᱵᱩᱲᱦᱤ ᱦᱚᱲ ᱞᱮ ᱥᱮᱨᱮᱧᱟ, ᱤᱱᱟᱹ ᱠᱷᱟᱱ ᱫᱚ ᱡᱟ ᱩᱰᱤ ᱱᱚᱣᱟ ᱨᱮᱭᱟᱲ ᱨᱮ ᱠᱟᱢᱨᱟ ᱠᱚ ᱮᱢᱟ ᱞᱮᱭᱟ᱾" ᱮᱠᱟᱞ ᱥᱮᱨᱮᱧᱮ ᱮᱦᱚᱵ ᱜᱚᱫ ᱱᱟ, ᱩᱱᱤ ᱦᱚᱸ ᱞᱟᱦᱟ ᱨᱮ ᱢᱟᱱᱮ ᱥᱟᱵ ᱟᱠᱟᱱᱟ᱾ ᱥᱮᱨᱮᱧᱮ ᱮᱦᱚᱵ ᱜᱚᱫ ᱱᱟ, ᱞᱩᱵᱤᱱ ᱵᱟᱹᱵᱩ ᱢᱟᱹᱪᱤ ᱦᱚᱸ ᱵᱟᱹᱱᱩᱜ ᱛᱟᱞᱮ, ᱞᱩᱵᱤᱱ ᱵᱟᱹᱵᱩ ᱯᱟᱨᱠᱚᱢ ᱦᱚᱸ ᱵᱟᱹᱱᱩᱜ ᱛᱟᱞᱮ, ᱞᱩᱵᱤᱱ ᱵᱟᱹᱵᱩ ᱪᱮᱛᱟᱱ ᱠᱷᱚᱡ ᱞᱟᱛᱟᱨ ᱫᱷᱟᱹᱨᱤᱡ ᱰᱷᱟᱹᱞᱟᱹᱭ ᱠᱟᱹᱛᱤᱧ ᱢᱮ᱾ ᱮ, ᱟᱨ ᱪᱮᱫ ᱮ ᱰᱷᱟᱹᱞᱟᱹᱭ ᱦᱚᱪᱚ ᱠᱟᱱᱟ ᱩᱱᱤ ᱵᱩᱰᱷᱤ? ᱚᱱᱟ ᱜᱮ ᱢᱟ ᱤᱧ ᱦᱩᱫᱤᱥ ᱨᱮᱧ ᱯᱟᱲᱟᱣᱱᱟ, ᱥᱟᱞᱟ ᱵᱩᱰᱷᱤ, ᱥᱟᱞᱟ ᱤᱧ ᱢᱮᱨᱚᱢ ᱜᱚ, ᱢᱮᱨᱚᱢ ᱜᱚ, ᱢᱟᱨᱟᱝ ᱜᱚ᱾ ᱪᱮᱫ ᱮᱸᱜᱟᱢᱮᱢ ᱚᱱᱠᱟ ᱡᱩᱫᱤ ᱰᱷᱟᱹᱞᱟᱹᱭ ᱞᱟᱹᱜᱤᱫ ᱦᱮᱡ ᱠᱚᱜᱼᱟ, ᱮᱸᱜᱟᱢᱮᱢ ᱥᱤᱢᱮᱱᱴ ᱫᱤᱯᱤᱞ ᱠᱟᱛᱮ ᱵᱟᱭ ᱦᱮᱡ ᱠᱚᱜᱼᱟ? ᱩᱱᱤᱭᱟᱜ ᱢᱮᱱ ᱫᱚ ᱠᱟᱱᱟ ᱵᱚᱞᱮ, ᱠᱩᱞᱦᱤ ᱵᱟᱹᱲᱤᱡ ᱜᱮᱛᱟᱞᱮᱭᱟ ᱪᱮᱛᱟᱱ ᱠᱷᱚᱡ ᱞᱟᱛᱟᱨ ᱫᱷᱟᱹᱨᱤᱡ, ᱟᱫᱚ ᱚᱱᱟᱜᱮ ᱢᱮᱱᱫᱟ, ᱞᱩᱵᱤᱱ ᱵᱟᱹᱵᱩ ᱪᱮᱛᱟᱱ ᱠᱷᱚᱡ ᱞᱟᱛᱟᱨ ᱫᱷᱟᱹᱨᱤᱡ ᱰᱷᱟᱹᱞᱟᱹᱭ ᱠᱟᱛᱟᱞᱮᱢ, ᱩᱱᱤ ᱢᱟᱢ ᱠᱟᱹᱛᱤᱧ ᱠᱮᱫ᱾ ᱢᱟ, ᱮᱴᱟᱜ ᱜᱮ ᱵᱟᱭ ᱵᱩᱡᱷᱟᱹᱣᱟ ᱢᱮᱱᱛᱮ ᱩᱱᱤ ᱵᱩᱰᱷᱤ ᱫᱚ ᱵᱚᱞᱮ ᱰᱷᱟᱹᱞᱟᱹᱭ ᱠᱟᱹᱛᱤᱧ ᱢᱮ᱾ ᱦᱮᱸ? ᱚᱱᱠᱟ ᱡᱩᱫᱤ ᱵᱟᱰᱟᱭ ᱠᱷᱟᱱ ᱢᱟ, ᱢᱩ ᱵᱷᱩᱜᱟᱹᱜ ᱠᱚ ᱵᱟᱭ ᱰᱷᱟᱹᱞᱟᱹᱭ ᱠᱟᱛᱟᱢᱟ, ᱢᱮᱫ ᱠᱚ ᱚᱠᱟ ᱠᱷᱚᱡ ᱥᱩᱱᱩᱡ ᱡᱚᱨᱚᱜ, ᱚᱠᱟ ᱠᱷᱚᱱ ᱧᱮᱧᱮᱞᱟ, ᱚᱠᱟ ᱠᱷᱚᱱ ᱟᱸᱡᱚᱢᱟ? ᱩᱱᱤ ᱥᱤᱢᱮᱱᱴ ᱫᱤᱯᱤᱞ ᱠᱟᱛᱮ ᱦᱤᱡᱩᱜᱼᱟ, ᱫᱚᱥᱟᱨ ᱫᱚ ᱦᱮᱢᱚᱱᱛ ᱥᱚᱨᱮᱱᱮ ᱪᱟᱞᱟᱜᱼᱟ, ᱩᱱᱤ ᱫᱚ ᱪᱷᱚᱲ ᱜᱚᱜ ᱠᱟᱛᱮ ᱪᱟᱞᱟᱜᱼᱟ᱾ ᱤᱥᱠᱮ ᱵᱟᱫ ᱢᱳᱫᱤ ᱦᱤᱡᱩᱜᱼᱟ, ᱩᱱᱤ ᱫᱚ ᱯᱟᱸᱪ ᱴᱨᱟᱠᱴᱚᱨ ᱜᱟᱱ ᱤᱴᱟᱹᱭ ᱟᱹᱜᱩ ᱛᱚᱨᱟᱭᱟ᱾ ᱦᱚᱸᱜᱼᱚ ᱱᱚᱝᱠᱟ ᱮᱸᱜᱟᱢ, ᱦᱳᱭ᱾ ᱟᱹᱰᱤ ᱫᱚ ᱢᱩᱥᱠᱤᱞᱮᱢ ᱟᱹᱭᱠᱟᱹᱣᱟ᱾ ᱟᱪᱪᱷᱟ, ᱞᱟᱹᱭ ᱢᱮ, ᱪᱮᱫᱟᱜ ᱠᱩᱲᱤ ᱟᱨ ᱠᱚᱲᱟ ᱢᱳᱵᱟᱭᱤᱞ ᱠᱷᱟᱹᱛᱤᱨ ᱛᱮᱠᱚ ᱠᱷᱟᱨᱟᱯ ᱪᱟᱵᱟᱭᱮᱱᱟ? ᱦᱮᱸ? ᱪᱮᱫᱟᱜ ᱠᱚ ᱠᱷᱟᱨᱟᱯ ᱪᱟᱵᱟᱭᱮᱱᱟ? ᱪᱮᱫ ᱤᱭᱟᱹᱛᱮ? ᱪᱮᱫ ᱤᱭᱟᱹᱛᱮ? ᱚᱱᱟ ᱠᱷᱟᱨᱟᱯ ᱠᱟᱠᱷᱟᱱ ᱛᱮᱜᱮ ᱪᱚ ᱚᱱᱟ ᱯᱚᱜ ᱡᱤ ᱥᱮ ᱪᱮᱫ ᱠᱚᱠᱚ ᱢᱮᱱᱟ, ᱠᱚᱲᱟ ᱠᱚ ᱜᱟᱛᱮᱜ ᱠᱟᱱ᱾ ᱢᱳᱵᱟᱭᱤᱞ ᱨᱮ ᱚᱱᱮ ᱯᱚᱵᱡᱤ, ᱯᱚᱵᱡᱤ, ᱯᱚᱜ ᱡᱤ, ᱦᱟᱹᱣ᱾ ᱪᱮᱫ ᱠᱚᱠᱚ ᱧᱩᱛᱩᱢ ᱟᱠᱟᱫ, ᱤᱧ ᱢᱟ ᱮᱴᱟᱜ ᱜᱮᱧ ᱵᱩᱡᱷᱟᱹᱣ ᱠᱮᱫ, ᱯᱩᱜ ᱡᱤ ᱠᱚ᱾ ᱯᱚᱵᱡᱤ, ᱚᱱᱮ ᱚᱱᱟ ᱜᱟᱛᱮᱜ ᱛᱮᱠᱚ ᱚᱱᱟ ᱥᱟᱱᱟᱢ ᱜᱩᱛᱩ ᱜᱩᱛᱩ ᱛᱮᱠᱚ ᱜᱩᱛᱩ ᱚᱲᱮᱡ ᱪᱟᱵᱟ ᱠᱮᱫᱼᱟ ᱯᱷᱳᱱ ᱦᱚᱸ᱾ ᱟᱨ ᱱᱮᱛᱟᱨ ᱦᱚᱸ ᱠᱩᱲᱤ ᱠᱚᱦᱚᱸ ᱤᱱᱠᱟᱛᱮ ᱵᱟᱭ ᱯᱟᱴᱟᱜ ᱛᱟᱢᱟ᱾ ᱨᱚᱲ ᱪᱮᱫᱟᱜ, ᱪᱮᱫᱟᱜ ᱵᱟᱭ ᱯᱚᱴᱟᱜᱼᱟ? ᱱᱮᱛᱟᱨ ᱠᱚ ᱠᱩᱲᱤ ᱫᱚ ᱱᱚᱜᱼᱚᱭ ᱠᱚ ᱠᱷᱚᱡᱚᱜᱼᱟ ᱱᱚᱣᱟ᱾ ᱪᱮᱫ ᱠᱟᱱᱟ? ᱚᱠᱚᱨ? ᱱᱚᱣᱟ ᱫᱚ ᱭᱟ, ᱱᱚᱣᱟ ᱫᱚ ᱢᱳᱵᱟᱭᱤᱞ, ᱚᱱᱟ ᱴᱩᱸᱰᱩ ᱵᱟᱞᱟ᱾ ᱵᱩᱡᱽ ᱠᱮᱭᱟ? ᱢᱟᱱᱮ ᱱᱚᱣᱟ ᱢᱳᱵᱟᱭᱤᱞ ᱮᱢᱟᱭ ᱢᱮ, ᱠᱩᱲᱤ ᱯᱚᱴᱟᱜᱼᱟᱭ᱾ ᱦᱮᱸ᱾ ᱪᱮᱫᱟᱜ ᱯᱚᱴᱟᱜᱼᱟ? ᱪᱮᱫᱟᱜ ᱯᱚᱴᱟᱜᱼᱟ? ᱟᱨ ᱚᱠᱚᱭ ᱴᱷᱮᱱ ᱢᱮᱱᱟᱜᱼᱟ ᱚᱱᱟ ᱫᱷᱟᱲᱟ ᱠᱩᱴᱩᱝ ᱜᱟᱹᱰᱤ? ᱦᱚᱸ᱾ ᱚᱠᱚᱭ ᱴᱷᱮᱱ, ᱡᱟᱦᱟᱸᱭ ᱠᱚᱲᱟ ᱴᱷᱮᱱ ᱜᱮ ᱫᱷᱟᱲᱟ ᱠᱩᱴᱩᱝ ᱜᱟᱹᱰᱤ ᱢᱮᱱᱟᱜᱼᱟ, ᱩᱱᱤ ᱴᱷᱮᱱ ᱜᱮ ᱪᱚᱜᱷᱟ ᱜᱚᱫᱚᱜᱼᱟ᱾ ᱠᱚᱲᱟ ᱦᱚᱸ ᱞᱟᱹᱭᱟᱢ ᱠᱟᱹᱱᱟᱹᱧ, ᱚᱱᱠᱟᱱᱟᱜ ᱠᱚ ᱠᱩᱲᱤ ᱫᱮᱡ ᱞᱮᱱᱠᱷᱟᱱ ᱞᱮᱸᱡᱮᱨ ᱢᱟᱪᱷᱟ ᱨᱳᱰ ᱮ ᱧᱟᱢ ᱠᱮᱫᱟ, ᱥᱤᱫᱷᱟᱹ ᱨᱳᱰ ᱮ ᱧᱟᱢ ᱠᱮᱫᱟ, 90 ᱨᱮ ᱯᱮᱴᱮᱨ ᱥᱯᱤᱰ᱾ ᱟᱨ ᱥᱯᱤᱰ ᱠᱟᱛᱮ ᱞᱟᱹᱭᱟᱢ ᱠᱟᱱᱟ, ᱰᱷᱩᱯᱠᱩ ᱦᱤᱡᱩᱜ ᱵᱟᱝ ᱦᱤᱡᱩᱜ᱾ ᱟᱪᱠᱟ ᱵᱨᱮᱠ᱾ ᱟᱪᱠᱟᱭ ᱵᱨᱮᱠᱟ, ᱟᱫᱚ ᱩᱱᱤ ᱠᱩᱲᱤ ᱫᱚ ᱛᱟᱭᱚᱢ ᱨᱮᱱ ᱫᱚ ᱩᱱᱤᱭᱟᱜ ᱱᱟᱹᱛᱷᱩ ᱫᱚ ᱚᱠᱟᱨᱮ ᱪᱟᱞᱟᱜᱼᱟ? ᱱᱟᱜᱼᱟ ᱱᱚᱰᱮ ᱞᱩᱛᱩᱨ ᱠᱷᱟᱹᱯᱩ ᱴᱷᱮᱡ ᱪᱚ ᱟᱫᱮ ᱜᱮ᱾ ᱦᱚᱸ, ᱟᱨᱦᱚᱸ ᱱᱚᱛᱮ ᱫᱚᱭ ᱮᱜᱮᱨᱮᱭᱟ ᱵᱚᱞᱮ, "ᱪᱤᱠᱟᱭ ᱫᱟᱢ ᱟᱪᱪᱷᱟ ᱨᱟᱠᱮᱥ?" ᱟᱨ ᱵᱟᱠᱷᱟᱡ ᱩᱱᱤ ᱢᱟ ᱢᱚᱱᱮ ᱛᱮᱢᱟ ᱚᱱᱠᱟ ᱜᱮ, ᱟᱨᱦᱚᱸ ᱮᱱᱛᱮ ᱵᱟᱨ ᱯᱮ ᱫᱚᱢᱮ ᱵᱨᱮᱠ ᱞᱮᱠᱷᱟᱡ ᱮᱱᱛᱮ᱾ ᱱᱚᱜᱼᱚ ᱱᱚᱝᱠᱟ ᱠᱟᱛᱷᱟ᱾ ᱪᱮᱫ, ᱢᱮᱞᱟ ᱞᱤᱧ ᱪᱟᱞᱟᱣ ᱞᱮᱱᱟ ᱛᱤᱦᱤᱧ ᱦᱚᱸ, ᱞᱟᱹᱭᱟᱢ ᱠᱟᱱᱟ ᱢᱤᱫᱴᱟᱝ ᱠᱩᱲᱤ ᱵᱟᱹᱲᱦᱤᱭᱟᱹ ᱧᱮᱞ, ᱟᱹᱰᱤ ᱢᱚᱡᱽ ᱠᱩᱲᱤ ᱠᱟᱱᱟ, ᱢᱚᱡᱽ ᱚᱠᱚᱡ ᱠᱩᱲᱤ, ᱡᱚᱛᱚᱣᱟᱜ ᱢᱮᱱᱟᱜ ᱛᱟᱭᱟ᱾ ᱡᱚᱛᱚ ᱛᱮ ᱯᱩᱨᱩᱱ ᱜᱮᱭᱟ᱾ ᱥᱟᱱᱟᱢᱟᱜ ᱢᱮᱱᱟᱜ ᱛᱟᱭᱟ, ᱪᱟᱯᱚᱞ ᱢᱮᱱᱟᱜ ᱛᱟᱭᱟ, ᱯᱮᱱᱴ ᱢᱮᱱᱟᱜ ᱛᱟᱭᱟ, ᱯᱮᱱᱴ ᱦᱚᱸ ᱞᱮ ᱠᱮᱴᱮᱡ ᱯᱮᱱᱴ᱾ 18 ᱥᱟᱞ ᱜᱟᱱᱮ ᱦᱚᱨᱚᱜᱟ ᱚᱱᱟ ᱯᱮᱱᱴ ᱜᱮ᱾ ᱩᱱᱟᱹᱜ ᱠᱮᱴᱮᱡ ᱡᱤᱱᱥ ᱯᱮᱱᱴ, ᱯᱟᱹᱧᱪᱤ ᱵᱟᱸᱫᱮ ᱵᱟᱝ ᱠᱟᱛᱮ, ᱥᱟᱹᱲᱤ ᱯᱟᱹᱧᱪᱤ ᱵᱟᱸᱫᱮ ᱵᱟᱝ ᱠᱟᱛᱮ ᱡᱤᱱᱥ ᱯᱮᱱᱴ ᱠᱚ ᱦᱚᱨᱚᱜ ᱠᱟᱱᱟ ᱱᱮᱛᱟᱨ ᱠᱚ ᱠᱩᱲᱤ᱾ ᱱᱮᱛᱟᱨ ᱠᱚ ᱠᱩᱲᱤ ᱞᱮᱠᱟ ᱡᱤᱱᱥ ᱯᱮᱱᱴ ᱦᱚᱨᱚᱜ ᱠᱟᱛᱮ ᱛᱟᱲᱟᱢ ᱡᱚᱠᱷᱟᱡ ᱪᱮᱫ ᱞᱮᱠᱟᱢ ᱧᱮᱞᱮᱭᱟ? ᱛᱟᱭᱚᱢ ᱠᱷᱚᱱ ᱡᱮ ᱰᱤᱞᱟᱨ ᱴᱷᱮᱭᱟᱜ ᱠᱚᱴᱟ ᱪᱟᱣᱞᱮ ᱜᱷᱮᱸᱴ ᱤᱫᱤᱭᱮᱫ ᱞᱮᱠᱟ᱾ ᱨᱟᱹᱜᱤ ᱛᱮᱧ ᱢᱮᱱᱟ, ᱪᱮᱫᱟᱜ ᱭᱟ ᱰᱤᱯᱪᱤ ᱨᱮ ᱞᱚᱞᱚ ᱫᱟᱜ ᱥᱟᱵ ᱠᱟᱛᱮ ᱪᱮᱫᱟᱜ ᱩᱱᱤ ᱛᱟᱭᱚᱢ ᱛᱟᱭᱚᱢ ᱛᱮ ᱵᱟᱹᱧ ᱡᱟᱯᱟᱜ ᱤᱫᱤᱭᱟ? ᱡᱟᱦᱟᱸ ᱞᱮᱠᱟ ᱱᱚᱣᱟ ᱪᱟᱣᱞᱮ ᱜᱷᱮᱸᱴ ᱨᱮ ᱚᱲᱮᱡ ᱞᱮᱱᱠᱷᱟᱱ ᱪᱟᱣᱞᱮ ᱠᱚᱫᱚ ᱚᱱᱟ ᱞᱚᱞᱚ ᱫᱟᱜ ᱨᱮᱜᱮ ᱡᱮᱢᱚᱱ ᱦᱤᱨᱤᱡᱚᱜ, ᱮᱸᱰᱮᱠᱷᱟᱱ ᱜᱮ ᱤᱥᱤᱱᱚᱜᱼᱟ᱾ ᱦᱚᱸᱜᱼᱚ ᱱᱚᱝᱠᱟ᱾ ᱟᱹᱰᱤ ᱛᱮ ᱢᱩᱥᱠᱤᱞᱟ᱾ ᱟᱨᱦᱚᱸ ᱵᱚᱦᱚᱜ ᱨᱮᱭᱟᱜ ᱥᱴᱟᱭᱤᱞ ᱦᱚᱸ ᱪᱮᱫ ᱞᱮᱸᱡᱮᱨ ᱨᱮ ᱱᱟᱹᱠᱤᱡᱚᱜᱼᱟ? ᱵᱟᱝ᱾ ᱦᱚᱸᱜᱼᱚ ᱱᱚᱰᱮ ᱫᱚ ᱥᱤᱢ ᱫᱷᱟᱲᱟ ᱞᱮᱠᱟ ᱯᱚᱠ ᱯᱚᱠᱚ᱾ ᱥᱴᱟᱭᱤᱞ ᱠᱟᱱᱟ ᱟᱹᱰᱩ ᱢᱤᱱᱚᱛᱤ ᱜᱮ᱾ ᱛᱚᱜᱚᱡᱟᱢ ᱡᱤᱞᱟᱹᱯᱤ᱾ ᱨᱟᱹᱜᱤ ᱜᱮᱢ ᱟᱹᱭᱠᱟᱹᱣᱟ᱾ ᱱᱚᱜᱼᱚ ᱱᱚᱝᱠᱟ ᱚᱠᱟ ᱠᱚᱱᱟ᱾ ᱟᱹᱰᱤ ᱫᱚ ᱢᱩᱥᱠᱤᱞᱮᱢ ᱟᱹᱭᱠᱟᱹᱣᱟ, ᱨᱟᱹᱜᱤ ᱜᱮᱢ ᱟᱹᱭᱠᱟᱹᱣᱟ᱾ ᱟᱪᱪᱷᱟ, ᱟᱢ ᱢᱮᱱ ᱢᱮ, ᱠᱩᱲᱤ ᱢᱟ ᱯᱟᱴᱟ ᱢᱟ ᱵᱟᱠᱚ ᱯᱟᱴᱟᱜ ᱠᱟᱱᱟ ᱟᱞᱟᱝ ᱴᱷᱮᱡ ᱢᱟ᱾ ᱟᱢ ᱜᱮ ᱢᱟᱢ ᱜᱟᱲᱵᱟᱲᱟ ᱪᱟᱵᱟᱭᱮᱫ ᱠᱚᱣᱟ ᱥᱟᱱᱟᱢ᱾ ᱮᱭᱟ, ᱠᱩᱲᱤ ᱵᱟᱠᱚ ᱯᱚᱴᱟᱣ ᱟᱨ ᱵᱟᱠᱚ ᱯᱚᱴᱟᱣ᱾ ᱦᱮᱸ᱾ ᱛᱤᱱᱟᱹᱜ ᱵᱟᱹᱦᱩ ᱠᱩᱲᱤ ᱠᱚ ᱧᱤᱨ ᱵᱟᱹᱜᱤ ᱠᱚᱣᱟ ᱠᱚ ᱫᱤᱞᱞᱤ, ᱯᱟᱧᱡᱟᱵᱽ, ᱵᱟᱝᱜᱟᱞᱳᱨ᱾ ᱦᱮᱸ, ᱩᱱᱠᱩ ᱞᱟᱝ ᱫᱩᱞ ᱜᱚᱡ ᱪᱟᱵᱟ ᱠᱚᱣᱟ᱾ ᱥᱮ ᱪᱮᱫ ᱮᱢ ᱢᱮᱱᱫᱟ? ᱩᱱᱠᱩ ᱢᱟ ᱢᱚᱴᱚᱨ ᱥᱟᱭᱠᱮᱞ ᱠᱚ ᱵᱟᱹᱜᱤ ᱠᱟᱜ ᱜᱮᱭᱟ᱾ ᱵᱟᱹᱜᱤ ᱠᱟᱫᱟ ᱠᱚ, ᱚᱱᱟ ᱴᱩᱭᱩ ᱨᱮᱱᱟᱜ ᱦᱟᱣᱟ ᱞᱟᱝ ᱪᱟᱵᱟᱭ ᱛᱟᱠᱚᱣᱟ᱾ ᱞᱟᱹᱭᱟᱢ ᱠᱟᱱᱟ, ᱩᱱᱠᱩ ᱵᱟᱹᱦᱩ ᱠᱩᱲᱤ ᱞᱟᱝ ᱜᱟᱹᱰᱤ ᱛᱮᱞᱟᱝ ᱫᱮᱡ ᱵᱟᱲᱟ ᱠᱚᱣᱟ᱾ ᱫᱮᱡ ᱵᱟᱲᱟ ᱠᱚᱣᱟ ᱞᱟᱝ᱾ ᱮᱭᱟ, ᱦᱟᱹᱴᱤᱭᱟᱹ ᱵᱟᱹᱴᱤ ᱞᱟᱝ ᱤᱫᱤ ᱠᱚᱣᱟ᱾ ᱜᱟᱹᱰᱤ ᱡᱩᱫᱤ ᱚᱠᱟ ᱦᱤᱞᱳᱜ ᱞᱤᱠᱚᱜᱼᱟ, ᱩᱱ ᱦᱤᱞᱳᱜ ᱢᱮᱛᱟᱢ ᱠᱷᱟᱱ ᱟᱢᱟᱜ ᱵᱚᱦᱚᱜ ᱨᱮ ᱫᱮᱡᱟᱹᱧ ᱢᱮ, ᱩᱱ ᱚᱠᱛᱚ ᱪᱮᱫ ᱮᱢ ᱢᱮᱛᱟᱭᱟ? ᱦᱚᱲ ᱵᱚᱦᱚᱜ ᱨᱮᱠᱚ ᱫᱮᱡ ᱮᱫ ᱠᱚᱣᱟ᱾ ᱵᱟᱝ, ᱛᱟᱨᱮᱱ ᱨᱮ᱾ ᱛᱟᱨᱮᱱ ᱨᱮᱠᱚ ᱫᱮᱡ ᱮᱫ ᱠᱚᱣᱟ᱾ ᱜᱤᱫᱽᱨᱟᱹ ᱠᱟᱱᱟ, ᱟᱢ ᱵᱟᱵᱟ ᱚᱠᱟᱨᱮ ᱫᱮᱡ ᱢᱮ ᱛᱟᱦᱮᱸᱜᱼᱟ? ᱞᱟᱛᱟᱨ ᱡᱟᱸᱜᱟ ᱨᱮ ᱫᱮᱡ ᱠᱟᱛᱮ ᱚᱱᱠᱟ ᱤᱫᱤᱭᱮᱫ ᱢᱮ ᱛᱟᱦᱮᱸᱜᱼᱟ? ᱨᱟᱹᱜᱤ ᱦᱚᱪᱚ ᱢᱮᱭᱟ᱾ ᱮᱴᱟᱜ ᱮᱴᱟᱜ ᱢᱤᱫᱴᱟᱝ ᱠᱩᱲᱤ ᱜᱤᱫᱽᱨᱟᱹᱧ ᱢᱮᱛᱟ ᱫᱮᱭᱟ, ᱢᱮᱛᱟ ᱫᱤᱭᱟᱹᱧ, ᱩᱱᱤ ᱡᱤᱱᱥ ᱵᱟᱞᱟ ᱜᱤᱧ ᱢᱮᱛᱟ ᱫᱮᱭᱟ, "ᱯᱟᱴᱟᱣᱟᱹᱧ ᱢᱮ᱾ ᱦᱚᱸ, ᱱᱩᱭ ᱜᱤᱧ ᱠᱩᱥᱤ ᱠᱟᱣᱫᱮᱭᱟ, ᱱᱩᱭ ᱴᱷᱮᱡ ᱜᱤᱧ ᱡᱟᱶᱟᱭᱚᱜᱼᱟ᱾" ᱚᱱᱠᱟᱣᱟᱭ ᱠᱟᱹᱱᱟᱹᱧ ᱱᱩᱭ᱾ ᱮᱠᱟᱞ ᱱᱩᱭᱮ ᱯᱟᱴᱟᱣ, ᱪᱮᱫ ᱚᱸᱰᱮ ᱫᱚᱭ ᱯᱟᱴᱟᱣᱮᱭᱟ, ᱱᱩᱭ ᱥᱮᱨᱮᱧ ᱮᱢ ᱮᱦᱚᱵ ᱠᱟᱱ ᱫᱚᱜᱽᱞᱟ ᱦᱟᱢ᱾ ᱫᱤᱠᱩ, ᱦᱚᱲ ᱛᱮ ᱵᱟᱝ ᱠᱟᱛᱮ ᱫᱤᱠᱩ ᱛᱮᱢ ᱥᱮᱨᱮᱧ ᱠᱟᱱ᱾ ᱮᱠᱟᱞ ᱥᱮᱨᱮᱧ ᱮ ᱮᱦᱚᱵ ᱜᱚᱫ ᱱᱟ ᱮᱠᱟᱞ ᱛᱮ, "ᱫᱤᱠᱷᱟ ᱦᱮ ᱯᱮᱦᱞᱤ ᱵᱟᱨ, ᱡᱤᱱᱥ ᱣᱟᱞᱤ ᱯᱩᱛᱩ ᱠᱟᱱ ᱡᱷᱟᱨ ᱡᱷᱟᱨ᱾" ᱟᱨᱦᱚᱸ ᱵᱚᱞᱮ ᱵᱟᱱᱟᱢ ᱫᱟ ᱵᱚᱞᱮ ᱴᱚᱱ ᱮ ᱮᱢᱟᱜ ᱠᱟᱱᱟ ᱵᱚᱞᱮ, "ᱴᱩᱱᱴᱤ ᱠᱟᱱᱟ, ᱴᱩᱱᱴᱤ ᱠᱟᱱᱟ᱾" ᱪᱮᱫ ᱵᱟᱱᱟᱢ ᱦᱩᱭᱮᱱ ᱛᱟᱢᱟ ᱭᱟ, ᱦᱮᱸ? "ᱫᱤᱠᱷᱟ ᱦᱮ ᱯᱮᱦᱞᱤ ᱵᱟᱨ, ᱡᱤᱱᱥ ᱣᱟᱞᱤ ᱯᱩᱛᱩ ᱠᱟᱱ ᱡᱷᱟᱨ ᱡᱷᱟᱨ, ᱴᱩᱱᱴᱤ ᱠᱟᱱᱟ, ᱴᱩᱱᱴᱤ ᱠᱟᱱᱟ᱾" ᱵᱮᱰᱚᱱ ᱵᱟᱱᱟᱢ ᱜᱮᱛᱟᱢ᱾ ᱚᱠᱟ ᱵᱟᱡᱟᱨ ᱠᱷᱚᱱᱟᱜ ᱱᱚᱣᱟᱢ ᱠᱤᱨᱤᱧ ᱟᱹᱜᱩ ᱠᱟᱜ ᱱᱚᱣᱟ ᱴᱚᱱ? ᱦᱮᱸ? ᱪᱮᱠᱟᱛᱮ ᱩᱱᱤ ᱫᱩᱞᱟᱹᱲ ᱨᱮᱭᱟᱜ ᱞᱟᱜᱟᱣ ᱟᱭᱟ ᱢᱚᱱ, ᱦᱮᱸ? ᱨᱟᱹᱜᱤ ᱦᱚᱪᱚ ᱢᱮᱭᱟ᱾ ᱛᱚᱵᱮ ᱤᱧ ᱜᱮ ᱵᱟᱹᱲᱤᱡ ᱦᱚᱲᱮᱢ ᱞᱮᱠᱷᱟ ᱠᱤᱫᱤᱧᱟ? ᱵᱟᱹᱲᱤᱡ᱾ ᱟᱢ ᱫᱚ ᱤᱧ ᱪᱮᱫᱟᱜ ᱮᱢ ᱡᱚᱴᱮᱫ ᱠᱤᱫᱤᱧᱟ? ᱟᱢ ᱪᱮᱫᱟᱜ ᱤᱧᱮᱢ ᱠᱚᱴᱮᱡ ᱠᱤᱫᱤᱧᱟ? ᱚᱱᱟ ᱞᱟᱹᱭ ᱢᱮ᱾ ᱟᱪᱪᱷᱟ, ᱟᱢ ᱠᱷᱚᱱ ᱫᱚᱧ ᱞᱟᱹᱴᱩ ᱜᱮᱭᱟ ᱥᱮᱧ ᱠᱟᱹᱴᱤᱡ ᱜᱮᱭᱟ? ᱪᱮᱫᱟᱜ ᱮᱢ ᱡᱚᱴᱮᱫ ᱠᱤᱫᱤᱧᱟ? ᱤᱧ ᱫᱚᱧ ᱠᱟᱹᱴᱤᱡ ᱜᱮᱭᱟ᱾ ᱮᱭᱟ, ᱟᱢ ᱫᱚᱢ ᱠᱟᱹᱴᱤᱡ ᱵᱚᱭᱦᱟ ᱠᱟᱱᱟ᱾ ᱦᱮᱸ᱾ ᱠᱟᱹᱴᱤᱡ ᱤᱡ ᱠᱟᱱᱟᱢ᱾ ᱦᱚᱸ᱾ ᱟᱨ ᱤᱧ ᱫᱚᱧ ᱞᱟᱹᱴᱩᱭᱤᱡ ᱠᱟᱱᱟ᱾ ᱦᱳᱭ, ᱦᱳᱭ᱾ ᱟᱢ ᱫᱚ ᱞᱟᱹᱴᱩ ᱜᱮᱢ ᱤᱡᱟ ᱟᱨ ᱤᱧ ᱫᱚ ᱠᱟᱹᱴᱤᱡ ᱤᱡ᱾ ᱟᱭᱟᱜ ᱢᱮᱱ ᱵᱚᱞᱮ, ᱤᱧ ᱫᱚᱧ ᱞᱟᱹᱴᱩ ᱤᱡ ᱠᱟᱱᱟ ᱟᱨ ᱤᱧ ᱫᱚᱧ ᱠᱟᱹᱴᱤᱡ ᱤᱡ ᱠᱟᱱᱟ᱾ ᱪᱮᱫᱟᱜ ᱟᱪᱪᱷᱟ ᱠᱟᱹᱴᱤᱡ ᱤᱡ ᱫᱚ ᱵᱟᱹᱧ? ᱠᱷᱟᱹᱡᱟᱹᱲᱤ ᱫᱤᱱᱟᱹᱢ ᱮ ᱡᱚᱢ ᱦᱚᱪᱚᱧᱟ, ᱟᱫᱚ ᱠᱷᱟᱹᱡᱟᱹᱲᱤ ᱡᱚᱢ ᱛᱮᱫᱚ ᱤᱡ ᱫᱚ ᱫᱟᱨᱟᱣᱟ᱾ ᱟᱫᱚ ᱪᱮᱫᱟᱜ ᱫᱚ ᱠᱟᱹᱴᱤᱡ ᱫᱚ ᱵᱟᱹᱧ ᱤᱡᱟ, ᱦᱮᱸ? ᱤᱧ ᱫᱚ ᱵᱮᱪᱟᱨᱟ ᱟᱹᱞᱤᱧ ᱢᱚᱛᱚᱭ ᱜᱮᱭᱟᱞᱤᱧ, ᱤᱧ ᱫᱚᱧ ᱫᱟᱠᱟᱭᱟᱹᱧ, ᱩᱛᱩᱭᱟᱹᱧ, ᱟᱨ ᱱᱩᱭ ᱫᱚ ᱦᱟᱺᱰᱤ ᱯᱟᱹᱣᱨᱟᱹ ᱧᱩ ᱠᱟᱛᱮ ᱚᱱᱟ ᱯᱮᱱᱴ ᱨᱮ ᱯᱩᱛᱩᱭᱟ᱾ ᱦᱮᱸ? ᱨᱟᱹᱜᱤ ᱦᱚᱪᱚ ᱢᱮᱭᱟ᱾ ᱮᱭᱟ, ᱤᱧ ᱫᱚ ᱞᱟᱦᱟ ᱜᱤᱧ ᱦᱩᱭ ᱟᱠᱟᱱᱟ᱾ ᱞᱟᱦᱟ ᱵᱟᱠᱷᱟᱱ, ᱞᱟᱦᱟ ᱫᱚ ᱵᱟᱝᱟ, ᱱᱚᱣᱟ ᱫᱚ ᱡᱚᱵᱚᱨᱡᱚᱥᱛᱤᱢ ᱦᱩᱭᱱᱟ, ᱦᱩᱭᱩᱜ ᱨᱮᱭᱟᱜ ᱵᱟᱝ ᱛᱟᱦᱮᱸ ᱠᱟᱱᱟ᱾ ᱵᱮᱪᱟᱨᱟ ᱤᱧ ᱜᱚᱜᱚ ᱞᱟᱡ ᱨᱮ ᱥᱚᱸᱜᱮ ᱛᱮᱞᱤᱧ ᱛᱟᱦᱮᱸ ᱠᱟᱱᱟ᱾ ᱞᱟᱭ ᱵᱷᱤᱛᱤᱨ ᱨᱮ ᱠᱟᱛᱷᱟᱭ ᱮᱢᱟᱫᱤᱧ ᱛᱟᱦᱮᱱᱟ, ᱟᱞᱟᱝ ᱫᱚ ᱡᱟᱭᱡᱩᱜᱽ ᱥᱚᱸᱜᱮ ᱛᱮᱞᱟᱝ ᱛᱟᱦᱮᱱᱟ, ᱵᱟᱞᱟᱝ ᱡᱷᱟᱜᱽᱲᱟᱜᱼᱟ᱾ ᱤᱧ ᱜᱚᱜᱚᱣᱟᱜ ᱞᱟᱡ ᱨᱮ ᱥᱚᱸᱜᱮ ᱛᱮᱞᱤᱧ ᱛᱟᱦᱮᱸ ᱠᱟᱱᱟ᱾ ᱤᱧ ᱫᱚ ᱵᱮᱪᱟᱨᱟ ᱤᱧ ᱜᱚᱜᱚᱣᱟᱜ ᱞᱟᱡ ᱨᱮ ᱢᱤᱫ ᱫᱤᱱ ᱫᱟᱬᱟ ᱵᱟᱲᱟᱭ ᱯᱟᱸᱡᱽᱨᱟ ᱥᱮᱫ ᱤᱧ ᱨᱟᱠᱟᱵ ᱮᱱᱟ᱾ ᱯᱟᱸᱡᱽᱨᱟ ᱥᱮᱫ ᱤᱧ ᱨᱟᱠᱟᱵ ᱮᱱᱟ ᱫᱟᱬᱟ ᱵᱟᱲᱟᱭ᱾ ᱱᱩᱭ ᱫᱚ ᱮᱠᱟᱞ ᱛᱮ ᱪᱮᱫ ᱮ ᱪᱤᱠᱟ ᱠᱮᱫᱟ? ᱪᱟᱯᱚᱞ ᱦᱚᱸ ᱵᱟᱭ ᱦᱚᱨᱚᱜ ᱞᱮᱫᱟ, ᱯᱮᱱᱴ ᱦᱚᱸ ᱵᱟᱭ ᱦᱚᱨᱚᱜ ᱞᱮᱫᱟ, ᱦᱟᱱᱮ ᱤᱧ ᱜᱚᱜᱚᱣᱟᱜ ᱞᱟᱡ ᱠᱷᱚᱱ ᱧᱩᱨ ᱩᱰᱩᱠ ᱮᱱᱟ ᱟᱡ ᱢᱚᱛᱚᱡ᱾ ᱤᱧ ᱢᱟ ᱯᱟᱸᱡᱽᱨᱟ ᱥᱮᱫ ᱨᱮᱜᱮᱢ ᱵᱟᱹᱜᱤᱭᱟᱹᱫᱤᱧ᱾ ᱤᱧ ᱦᱚᱸ ᱚᱱᱛᱮ ᱠᱷᱚᱱ ᱦᱟᱹᱯᱟᱹᱢ, ᱦᱟᱹᱯᱟᱹᱢ, ᱦᱟᱹᱯᱟᱹᱢ ᱩᱰᱩᱠ ᱛᱮᱵᱟᱜ ᱱᱟᱭ ᱱᱩᱭ᱾ ᱮᱭᱟ, ᱫᱤᱱ ᱛᱟᱹᱨᱤᱠᱷ ᱦᱩᱭᱱᱟ, ᱛᱚᱵᱮ ᱵᱟᱝ ᱱᱤ ᱦᱩᱭᱱᱟ᱾ ᱫᱤᱱ ᱨᱮᱜᱮ ᱜᱤᱫᱽᱨᱟᱹ ᱠᱚ ᱡᱚᱱᱚᱢᱚᱜᱼᱟ, ᱧᱤᱫᱟᱹ ᱫᱚ ᱵᱟᱠᱚ ᱡᱚᱱᱚᱢᱚᱜᱼᱟ? ᱠᱚᱢ ᱥᱮ ᱠᱚᱢ ᱧᱟᱢ ᱛᱟᱺᱜᱤ ᱠᱤᱧᱟ, ᱧᱤᱫᱟᱹ ᱞᱟᱝ ᱩᱰᱩᱠ ᱠᱚᱜᱼᱟ ᱥᱚᱸᱜᱮ ᱛᱮ᱾ ᱟᱢᱮᱢ ᱢᱮᱱᱫᱟ ᱢᱟᱱᱮ ᱪᱮᱫᱟᱜ ᱪᱟᱯᱚᱞ ᱠᱚ ᱯᱮᱱᱴ ᱠᱚ ᱵᱟᱢ ᱦᱚᱨᱚᱜ ᱞᱮᱫᱟ? ᱞᱟᱡ ᱵᱷᱤᱛᱨᱤ ᱨᱮ ᱚᱠᱚᱭ ᱦᱚᱨᱚᱜ ᱮᱢᱟᱭᱟ? ᱫᱚᱠᱟᱱ ᱫᱚ ᱵᱟᱹᱱᱩᱜᱼᱟ? ᱞᱟᱡ ᱵᱷᱤᱛᱨᱤ ᱨᱮ ᱫᱚᱠᱟᱱ ᱢᱮᱱᱟᱜᱼᱟ? ᱢᱮᱱᱫᱟᱭ, ᱟᱫᱚ ᱚᱱᱟᱛᱮᱧ ᱢᱮᱱᱟ, ᱪᱮᱫᱟᱜ ᱭᱟ ᱡᱚᱛᱚ ᱜᱤᱫᱽᱨᱟᱹ ᱫᱚ ᱵᱟᱠᱚ ᱦᱚᱨᱚᱜ ᱫᱟᱭᱟ? ᱦᱮᱸ? ᱟᱪᱪᱷᱟ, ᱪᱚᱞᱚ, ᱴᱷᱤᱠ ᱜᱮᱭᱟ, ᱛᱤᱦᱤᱧ ᱞᱟᱝ ᱪᱟᱞᱟᱜᱼᱟ, ᱦᱳᱭ᱾ ᱪᱟᱞᱟᱜ ᱟᱞᱟᱝ, ᱰᱟᱭᱨᱮᱠᱴ ᱢᱮᱞᱟ ᱞᱟᱝ ᱪᱟᱞᱟᱜᱼᱟ᱾ ᱟᱨ ᱜᱮᱨᱮᱱᱴᱤ ᱤᱧ ᱟᱢᱤᱧ ᱞᱟᱹᱭᱟᱢ ᱠᱟᱱᱟ, ᱤᱧ ᱟᱢ ᱠᱩᱲᱤᱧ ᱯᱚᱴᱟᱣᱟᱢᱟ᱾ ᱤᱧᱤᱧ ᱯᱚᱴᱟᱣᱟᱢᱟ ᱠᱩᱲᱤ᱾ ᱟᱢ ᱢᱮᱞᱟ ᱨᱮ ᱪᱟᱞᱟᱣ ᱠᱟᱛᱮ ᱠᱩᱲᱤᱢ ᱯᱚᱴᱟᱣᱤᱧᱟ? ᱦᱚᱸ᱾ ᱥᱟᱹᱨᱤᱭᱟᱜ? ᱦᱚᱸ᱾ ᱟᱨ? ᱤᱧ ᱟᱢᱤᱧ ᱯᱚᱴᱟᱣᱟᱢᱟ, ᱟᱨ ᱵᱟᱯᱞᱟ ᱫᱚ ᱤᱧᱤᱧ ᱵᱟᱯᱞᱟᱜᱼᱟ᱾ ᱤᱧ ᱟᱢᱤᱧ ᱯᱚᱴᱟᱣᱟᱢᱟ, ᱵᱟᱯᱞᱟᱜ ᱟᱹᱧ ᱤᱧ, ᱜᱤᱫᱽᱨᱟᱹ ᱠᱚ ᱡᱚᱱᱚᱢᱚᱜᱼᱟ, ᱵᱟᱵᱟ ᱢᱟᱠᱚ ᱟᱢ᱾ ᱛᱚᱵᱮ ᱜᱤᱫᱽᱨᱟᱹᱣᱟᱜ ᱥᱠᱩᱞ ᱯᱷᱤᱥ ᱠᱚᱫᱚ ᱟᱢ ᱜᱮ ᱡᱟᱢᱟᱭ ᱢᱮ᱾ ᱪᱮᱠᱟᱭᱟᱢ ᱮᱱᱛᱮ? ᱞᱟᱹᱴᱩᱭᱤᱡ ᱠᱟᱱᱟᱢ, ᱵᱟᱝ? ᱦᱳᱭ, ᱵᱟᱵᱟ ᱞᱮᱠᱟᱱ ᱠᱚ ᱞᱟᱹᱴᱩ ᱠᱚᱫᱚ ᱠᱚ ᱢᱮᱛᱟ ᱠᱚᱣᱟ ᱥᱮ ᱵᱟᱝᱟ? ᱜᱤᱫᱽᱨᱟᱹ ᱠᱚ ᱵᱟᱹᱲᱤᱡᱟ, ᱚᱠᱚᱭ ᱧᱮᱞᱟ? ᱵᱟᱵᱟᱭ ᱧᱮᱞᱟ᱾ ᱟᱨ ᱱᱩᱭ ᱵᱤᱫᱷᱣᱟᱹ ᱫᱚ ᱰᱷᱟᱵᱟᱭ ᱩᱭᱩᱝ ᱠᱟᱜᱼᱟ᱾ ᱦᱮᱸ? ᱨᱟᱹᱜᱤ ᱵᱟᱢ ᱟᱹᱭᱠᱟᱹᱣᱟ? ᱟᱪᱪᱷᱟ, ᱴᱷᱤᱠ ᱜᱮᱭᱟ᱾ ᱦᱮᱸ᱾ ᱵᱷᱟᱸᱰᱟᱱ ᱠᱚᱨᱮ ᱠᱚ ᱥᱩᱲᱟᱹᱭᱟ, ᱦᱮᱸ᱾ ᱚᱠᱚᱭ ᱡᱚᱢ ᱞᱟᱦᱟᱭᱟ? ᱚᱠᱚᱭ ᱡᱚᱢ ᱞᱟᱦᱟᱭᱟ? ᱚᱠᱚᱭ ᱠᱚ ᱦᱟᱹᱴᱤᱧ ᱟᱠᱚᱣᱟ? ᱞᱟᱹᱴᱩ ᱦᱚᱲ ᱠᱚ ᱦᱟᱹᱴᱤᱧ ᱞᱟᱦᱟ ᱟᱠᱚᱣᱟ᱾ ᱡᱚᱢ ᱫᱚ ᱚᱠᱚᱭ ᱡᱚᱢ ᱞᱟᱦᱟᱭᱟ? ᱥᱤᱠᱲᱤᱡ᱾ ᱡᱚᱠᱷᱚᱱ ᱠᱚ ᱪᱩᱞᱦᱟᱹ ᱠᱷᱚᱱ ᱠᱚ ᱯᱷᱮᱰᱟ, ᱥᱤᱫᱷᱟᱹ ᱥᱤᱠᱲᱤᱡ ᱠᱚ ᱞᱟᱴᱠᱟᱜᱼᱟ᱾ ᱦᱟᱹᱴᱤᱧ ᱠᱚ ᱯᱟᱲᱟᱣᱟ ᱚᱠᱚᱭ? ᱦᱮᱸ? ᱞᱟᱹᱴᱩ ᱠᱚ᱾ ᱞᱟᱹᱴᱩ ᱠᱚᱫᱚ ᱵᱟᱝ, ᱜᱤᱫᱽᱨᱟᱹ᱾ ᱮᱭᱟ, ᱜᱤᱫᱽᱨᱟᱹ ᱫᱚᱠᱚ ᱢᱮᱱᱟ ᱡᱮ ᱵᱚᱞᱮ, "ᱢᱟ, ᱮᱢ ᱞᱟᱦᱟ ᱠᱚᱯᱮ, ᱩᱱᱠᱩ ᱵᱚᱸᱜᱟ ᱠᱟᱱᱟ ᱠᱚ᱾" ᱪᱮᱠᱟᱭᱟ? ᱟᱨ ᱟᱢ ᱫᱚ ᱪᱤᱞᱤᱭᱟ? ᱩᱱ ᱢᱟᱨᱟᱝ ᱜᱚᱸᱜᱷᱟᱢ ᱪᱟᱞᱟᱣ ᱠᱟᱱᱟ, ᱠᱚ ᱮᱢᱟᱢᱟ? ᱦᱮᱸ? ᱟᱪᱪᱷᱟ, ᱪᱚᱞᱚ, ᱴᱷᱤᱠ ᱜᱮᱭᱟ, ᱟᱹᱰᱤ ᱜᱷᱟᱹᱲᱤᱡ ᱞᱟᱝ ᱦᱩᱭᱱᱟ, ᱥᱮᱨᱮᱧ ᱟᱞᱟᱝ, ᱨᱟᱹᱥᱠᱟᱹᱜ ᱟᱞᱟᱝ᱾ ᱦᱳᱭ᱾ ᱴᱷᱤᱠ ᱜᱮᱭᱟ᱾ ᱦᱚᱸ᱾ ᱴᱷᱤᱠ ᱜᱮᱭᱟ, ᱟᱢ ᱨᱟᱹᱥᱠᱟᱹ ᱦᱚᱪᱚ ᱞᱟᱝ ᱢᱮ, ᱤᱧᱤᱧ ᱰᱟᱸᱥᱟ᱾ ᱟᱢᱮᱢ ᱰᱟᱸᱥᱟ? ᱥᱟᱹᱨᱤᱱᱟᱢ ᱰᱟᱸᱥᱟ ᱟᱢ? ᱪᱮᱫᱟᱜ ᱵᱟᱹᱧ ᱰᱟᱸᱥᱟ? ᱥᱟᱹᱨᱤᱱᱟᱢ ᱰᱟᱸᱥᱟ? ᱰᱟᱸᱥᱟᱹᱧ᱾ ᱪᱮᱞᱮᱧᱡᱽ᱾ ᱟᱢ ᱡᱩᱫᱤ ᱵᱟᱢ ᱰᱟᱸᱥᱟ, ᱤᱧ ᱡᱩᱫᱤ ᱤᱧᱟᱹᱜ ᱥᱮᱨᱮᱧ ᱨᱮ ᱡᱩᱫᱤ ᱟᱢ ᱵᱟᱢ ᱰᱟᱸᱥᱟ, ᱛᱚ 500 ᱴᱟᱠᱟᱢ ᱮᱢᱚᱜᱼᱟ᱾ ᱟᱨ ᱡᱩᱫᱤ ᱤᱧᱟᱹᱜ ᱥᱮᱨᱮᱧ ᱨᱮ ᱟᱢᱮᱢ ᱰᱟᱸᱥᱟ, ᱛᱚᱵᱮ 500 ᱴᱟᱠᱟᱢ ᱮᱢᱚᱜᱼᱟ᱾ ᱵᱩᱡᱷᱟᱹᱣ? ᱛᱚᱵᱮ ᱤᱧᱤᱧ ᱥᱮᱨᱮᱧᱟ, ᱟᱢᱮᱢ ᱰᱟᱸᱥᱟ? ᱵᱟᱝ, ᱤᱧᱤᱧ ᱥᱮᱨᱮᱧᱟ, ᱡᱚᱠᱷᱚᱱ ᱤᱧᱟᱹᱜ ᱥᱮᱨᱮᱧ ᱟᱢᱮᱢ ᱰᱟᱸᱥᱟ, ᱛᱚᱵᱮ ᱟᱢ 500 ᱴᱟᱠᱟᱢ ᱮᱢᱚᱜᱼᱟ᱾ ᱟᱨ ᱵᱟᱢ ᱰᱟᱸᱥ ᱞᱮᱠᱷᱟᱡ ᱫᱚ ᱮᱱᱛᱮᱢ ᱮᱢᱚᱜᱼᱟ᱾ ᱵᱚᱞᱮ ᱰᱟᱸᱥ ᱠᱷᱟᱡ ᱦᱚᱸᱧ ᱮᱢᱚᱜᱼᱟ᱾ ᱟᱨ ᱵᱟᱹᱧ ᱰᱟᱸᱥ ᱠᱷᱟᱡ ᱦᱚᱸᱧ ᱮᱢᱚᱜᱼᱟ᱾ ᱟᱫᱚ ᱭᱟ, ᱤᱧ ᱫᱚ ᱚᱠᱟᱴᱷᱮᱱ ᱤᱧ ᱯᱷᱟᱭᱫᱟ ᱠᱮᱫᱟ? ᱚᱸᱰᱮᱢ ᱯᱷᱟᱭᱫᱟ ᱠᱮᱫᱟ, ᱚᱠᱟ ᱴᱷᱮᱱ ᱮᱢ ᱮᱱᱟ ᱚᱸᱰᱮ? ᱚᱠᱟ ᱴᱷᱮᱡ ᱴᱟᱜ ᱨᱮᱫᱚᱢ ᱯᱷᱟᱭᱫᱟᱭᱟ? ᱚᱸᱰᱮ ᱫᱚ ᱵᱟᱢ ᱯᱷᱟᱭᱫᱟᱭᱟ, ᱮᱢᱚᱜ ᱴᱷᱮᱡ ᱫᱚ᱾ ᱟᱪᱪᱷᱟ, ᱪᱚᱞᱚ, ᱥᱮᱨᱮᱧ ᱫᱟᱹᱧ᱾ ᱦᱮᱸ, ᱢᱟ ᱥᱮᱨᱮᱧ ᱢᱮ᱾ ᱪᱚᱞᱚ᱾ ᱥᱴᱤᱯᱟᱱ ᱵᱟᱞᱟ? ᱨᱟᱛᱷᱤᱝᱟᱜ᱾ ᱟᱨᱛᱷᱤᱱᱟᱜ, ᱵᱟᱢ ᱠᱮᱨᱮᱴ ᱜᱚᱡ ᱦᱚᱪᱚᱧᱟ? ᱪᱮᱫᱟᱜ ᱟᱨᱛᱷᱤᱱᱟᱜ ᱫᱚᱭ ᱥᱮᱨᱮᱧ ᱦᱚᱪᱚᱭᱮᱫᱤᱧᱟ? ᱪᱚᱞᱚ, ᱴᱷᱤᱠ ᱫᱟᱹᱧ, ᱥᱮᱨᱮᱧ ᱫᱟᱹᱧ᱾ ᱢᱟ ᱰᱟᱸᱥ ᱢᱮ, ᱦᱳᱭ᱾ ᱴᱮᱸᱜᱮ, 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 ᱴᱮᱸᱜᱮ᱾ ᱰᱟᱸᱥ ᱢᱮ, ᱪᱟᱦᱟᱵ ᱟᱠᱟᱫ ᱟᱭ᱾ ᱴᱮᱸᱜᱮ, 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 ᱴᱮᱸᱜᱮ᱾ ᱰᱟᱸᱥ ᱢᱮ᱾ ᱪᱟᱦᱟᱵ ᱟᱠᱟᱫ ᱟᱭ᱾ ᱫᱮᱱ ᱯᱚᱭᱥᱟ᱾ ᱪᱮᱫ ᱛᱮᱸᱜᱮᱭᱟ? ᱪᱮᱫ ᱛᱮᱸᱜᱮ? ᱯᱚᱭᱥᱟ ᱫᱮᱸᱜᱮ᱾ ᱛᱮᱸᱜᱮ, ᱛᱮᱸᱜᱮ᱾ ᱪᱮᱫ ᱱᱚᱣᱟ ᱫᱚ ᱪᱮᱫ ᱥᱮᱨᱮᱧ ᱦᱩᱭᱩᱜᱼᱟ ᱛᱚᱵᱮ? ᱛᱮᱸᱜᱮ, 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 ᱛᱮᱸᱜᱮ᱾ ᱤᱧᱟᱹᱜ ᱫᱚ ᱜᱟᱞᱟᱛ ᱱᱟ᱾ ᱤᱧᱟᱹᱜ ᱫᱚ ᱜᱟᱞᱟᱛ ᱜᱮᱭᱟ᱾ ᱜᱟᱞᱟᱛ ᱚᱠᱟ ᱪᱤᱠᱟ ᱜᱮᱭᱟ? ᱥᱟᱞᱟ ᱩᱱᱤ ᱢᱳᱵᱟᱭᱤᱞ ᱨᱮ, ᱥᱟᱞᱟ ᱩᱱᱤ ᱨᱟᱯᱟᱜ ᱯᱚᱯᱤᱛᱟ ᱵᱚᱦᱚᱜ ᱜᱤᱫᱽᱨᱟᱹ, ᱥᱟᱞᱟ ᱛᱤᱠᱤ ᱜᱚᱸᱜᱟ ᱥᱟᱲ ᱢᱮ᱾ ᱩᱱᱤᱭᱟᱜ ᱥᱮᱨᱮᱧ ᱫᱚ ᱢᱚᱡᱽ ᱜᱮᱭᱟ ᱟᱨ ᱤᱧ ᱫᱚ ᱵᱚᱞᱮ ᱵᱟᱹᱲᱤᱡ ᱜᱮ ᱵᱚᱞᱮᱧ ᱢᱮᱛᱟᱭᱟ ᱵᱚᱞᱮ᱾ ᱤᱧᱟᱹᱜ ᱫᱚ ᱜᱟᱞᱟᱛ ᱜᱮᱭᱟ᱾ ᱪᱮᱫ ᱯᱞᱟᱥᱴᱤᱠ ᱦᱩᱭ ᱱᱟᱭᱟ? ᱟᱢ ᱫᱚᱢ ᱱᱮᱜᱽᱨᱳ ᱠᱟᱱᱟ? ᱦᱮᱸ? ᱮᱭᱟ, ᱯᱨᱮᱥᱴᱤ ᱠᱟᱱᱟ, ᱱᱮᱜᱽᱨᱳ ᱦᱚᱸᱧ ᱵᱟᱝ ᱠᱟᱱᱟ, ᱦᱚᱲ ᱠᱟᱹᱱᱟᱹᱧ᱾ ᱟᱪᱪᱷᱟ, ᱟᱪᱪᱷᱟ, ᱪᱚᱞᱚ ᱟᱢ ᱥᱮᱨᱮᱧ ᱢᱮ, ᱟᱪᱪᱷᱟ, ᱟᱢᱟᱜ ᱨᱮᱧ ᱰᱟᱱᱥᱟ ᱥᱮ ᱵᱟᱝ? ᱤᱧ ᱦᱚᱸᱧ ᱯᱨᱮᱥᱴᱤᱠᱚᱜᱼᱟ᱾ ᱪᱚᱞᱚ, ᱤᱧᱟᱹᱜ ᱥᱮᱨᱮᱧ ᱟᱢ ᱰᱟᱱᱥ ᱢᱮ᱾ ᱦᱮᱸ, ᱪᱚᱞᱚ᱾ ᱚᱠᱟᱴᱟᱜ ᱛᱮ ᱥᱮᱨᱮᱧ ᱢᱮ? ᱪᱚᱞᱚ, ᱥᱮᱨᱮᱧ ᱢᱮ ᱟᱢ, ᱤᱧ ᱰᱟᱱᱥ ᱜᱚᱡ ᱢᱮᱭᱟ ᱟᱢ᱾ ᱛᱚᱵᱮ ᱤᱧ ᱥᱮᱨᱮᱧ ᱫᱟ ᱢᱟ᱾ ᱦᱮᱸ, ᱪᱚᱞᱚ᱾